ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱷᱤᱰᱤᱭᱳ ᱛᱮ᱾ ᱛᱮᱦᱮᱧᱟᱜ ᱵᱷᱤᱰᱤᱭᱳ ᱨᱮᱫᱚ ᱵᱚ ᱵᱟᱰᱟᱭᱟ ᱜᱚᱢᱦᱟ ᱯᱚᱨᱚᱵᱽ ᱤᱫᱤ ᱠᱟᱛᱮ᱾ ᱚᱠᱚᱭ ᱠᱚᱯᱮ ᱢᱮᱱᱟ ᱜᱚᱢᱦᱟ ᱢᱟ ᱟᱹᱣᱨᱤᱭᱟᱜᱼᱟ, ᱜᱚᱢᱦᱟ ᱤᱫᱤ ᱠᱟᱛᱮ ᱠᱟᱛᱷᱟᱭ ᱨᱚᱲ ᱠᱟᱱᱟ᱾ ᱟᱫᱚ ᱜᱚᱢᱦᱟ ᱫᱚ ᱟᱹᱣᱨᱤᱭᱟᱜᱼᱟ, ᱟᱹᱰᱤ ᱞᱚᱜᱚᱱ, ᱢᱮᱱᱠᱷᱟᱱ ᱟᱹᱰᱤ ᱞᱚᱜᱚᱱ ᱥᱮᱴᱮᱨᱚᱜᱼᱟ, ᱚᱱᱟᱛᱮ ᱨᱚᱨᱚᱲ ᱥᱟᱱᱟᱧ ᱠᱟᱱᱟ᱾ ᱵᱟᱝᱠᱷᱟᱱ ᱯᱮ ᱞᱟᱹᱭᱟ, ᱢᱟᱲᱟᱝ ᱢᱟ ᱵᱟᱯᱮ ᱞᱟᱹᱭ ᱞᱮᱫ᱾ ᱛᱚ, ᱜᱚᱢᱦᱟ ᱯᱟᱨᱟᱵᱽ ᱫᱚ ᱥᱟᱱᱛᱟᱲ ᱦᱚᱯᱚᱱᱟᱜ ᱥᱟᱠᱨᱟᱛ, ᱨᱚᱡᱚ, ᱥᱚᱦᱨᱟᱭ, ᱵᱟᱦᱟ ᱞᱮᱠᱟ ᱢᱤᱫ ᱯᱟᱨᱟᱵᱽ ᱠᱟᱱᱟ᱾ ᱚᱱᱟ ᱠᱚ ᱞᱮᱠᱟᱜᱮ ᱜᱚᱢᱦᱟ ᱯᱟᱨᱟᱵᱽ ᱦᱚᱸᱠᱚ ᱢᱟᱱᱟᱣᱟ᱾ ᱟᱨ ᱞᱮᱴᱚ ᱯᱤᱴᱷᱟᱹ, ᱡᱤᱞ ᱫᱟᱠᱟ, ᱚᱱᱠᱟᱜᱮ᱾ ᱛᱚᱵᱮ ᱱᱟᱦᱟᱜ ᱱᱮᱛᱟᱨ ᱦᱟᱭ ᱨᱮᱴ ᱛᱮ ᱫᱤᱠᱩᱣᱟᱜ ᱚᱨᱥᱚᱝ ᱥᱚᱲᱚ ᱵᱚᱞᱚ ᱟᱠᱟᱱ ᱟᱵᱚᱣᱟᱜ ᱥᱚᱢᱟᱡᱽ ᱛᱟᱞᱟᱛᱮ, ᱚᱱᱟ ᱢᱟ ᱯᱟᱞᱮ ᱡᱚᱛᱚ ᱦᱚᱲ ᱜᱮ ᱵᱟᱰᱟᱭ ᱫᱟᱲᱮᱭᱟᱜ ᱠᱟᱱᱟ᱾ ᱤᱧ ᱪᱮᱫ ᱢᱮᱢᱮᱱ ᱥᱟᱱᱟᱧ ᱠᱟᱱᱟ? ᱤᱧᱤᱧ ᱢᱮᱱᱮᱫᱼᱟ ᱨᱟᱹᱠᱷᱤ ᱠᱟᱛᱷᱟ᱾ ᱦᱳᱭ ᱵᱚᱭᱦᱟ, ᱴᱷᱤᱠ ᱯᱮ ᱟᱸᱡᱚᱢ ᱠᱮᱫ ᱛᱟᱵᱚᱱᱟ, ᱨᱟᱹᱠᱷᱤ᱾ ᱨᱟᱹᱠᱷᱤ ᱛᱚᱞ ᱫᱚ ᱟᱵᱚ ᱥᱟᱶᱛᱟ ᱨᱮᱭᱟᱜ ᱮᱠᱟᱞ ᱛᱮ ᱵᱟᱝ ᱠᱟᱱᱟ᱾ ᱱᱚᱣᱟ ᱫᱚ ᱫᱤᱠᱩ ᱪᱷᱟᱹᱛᱤᱠ ᱠᱚᱣᱟᱜ ᱢᱤᱫ ᱨᱟᱭᱨᱤᱛ ᱟᱵᱚ ᱠᱚ ᱛᱟᱞᱟᱨᱮ ᱵᱚᱞᱚ ᱦᱮᱡ ᱟᱠᱟᱱᱟ᱾ ᱟᱫᱚ ᱱᱚᱣᱟ ᱪᱮᱫ ᱞᱮᱠᱟᱛᱮ ᱟᱠᱚ ᱴᱷᱮᱱ ᱵᱚ ᱞᱟᱜᱟ ᱨᱩᱣᱟᱹᱲᱟ, ᱚᱱᱟᱜᱮ ᱡᱚᱛᱚ ᱠᱚᱛᱮ ᱵᱚᱱ ᱨᱤᱠᱟᱹᱭ ᱢᱟ᱾ ᱡᱟᱦᱟᱸ ᱞᱮᱠᱟ ᱢᱤᱫᱴᱟᱝ ᱠᱩᱲᱤ ᱜᱤᱫᱽᱨᱟᱹ ᱟᱡ ᱵᱟᱝ ᱠᱩᱥᱤᱭᱟᱭ ᱡᱟᱶᱟᱭ ᱵᱚ ᱟᱹᱜᱩᱣᱟᱭ ᱠᱷᱟᱱ ᱟᱡ ᱵᱟᱭ ᱨᱚᱲ ᱞᱟᱸᱫᱟ ᱟᱭᱟ, ᱩᱱᱤ ᱡᱟᱶᱟᱭ ᱠᱚᱲᱟ ᱵᱟᱨ ᱯᱮ ᱵᱚᱸᱜᱟ ᱛᱟᱦᱮᱸ ᱵᱟᱲᱟ ᱠᱟᱛᱮ ᱟᱡ ᱛᱮᱜᱮ ᱩᱰᱩᱠ ᱪᱟᱞᱟᱜᱼᱟᱭ᱾ ᱚᱱᱠᱟᱜᱮ ᱟᱵᱚ ᱦᱚᱸ ᱟᱵᱚ ᱛᱟᱞᱟᱨᱮ ᱱᱚᱣᱟ ᱨᱟᱹᱠᱷᱤ ᱦᱚᱨᱚᱜ ᱵᱟᱝ ᱵᱚᱱ ᱪᱚᱞᱚᱱ ᱞᱮᱠᱷᱟᱱ ᱵᱟᱹᱭ ᱵᱟᱹᱭ ᱛᱮ ᱟᱵᱚ ᱥᱟᱶᱛᱟ ᱥᱚᱢᱟᱡᱽ ᱨᱮ ᱢᱩᱪᱟᱹᱫᱚᱜᱼᱟ᱾ ᱚᱱᱠᱟᱜᱮ ᱟᱵᱚ ᱦᱚᱸᱵᱚ ᱨᱤᱠᱟᱹᱭ ᱢᱟ᱾ ᱚᱱᱟᱛᱮ ᱤᱧᱟᱹᱜ ᱱᱮᱦᱚᱨ ᱛᱟᱦᱮᱱ ᱠᱟᱱᱟ ᱟᱯᱮ ᱴᱷᱮᱱ ᱡᱳᱨᱛᱤᱭᱟᱛᱮ, ᱱᱤᱭᱟᱹ ᱥᱮᱨᱢᱟ ᱜᱚᱢᱦᱟ ᱯᱟᱨᱟᱵᱽ ᱨᱮᱫᱚ ᱡᱮᱢᱚᱱ ᱨᱟᱹᱠᱷᱤ ᱫᱚ ᱟᱞᱚᱵᱚᱱ ᱛᱚᱞ ᱢᱟ᱾ ᱟᱨ ᱫᱤᱥᱚᱢ ᱦᱚᱲ ᱠᱚᱦᱚᱸ ᱵᱚᱱ ᱞᱟᱹᱭ ᱟᱠᱚ ᱢᱟ ᱡᱮ ᱨᱟᱹᱠᱷᱤ ᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱪᱷᱤᱛᱩ ᱪᱷᱟᱹᱛᱤᱠ ᱫᱤᱠᱩᱣᱟᱜ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱥᱚᱠᱛᱚ ᱥᱮᱭᱟᱨ ᱛᱟᱵᱚᱱ ᱯᱮ, ᱡᱟᱛᱮ ᱥᱟᱱᱛᱟᱲ ᱦᱚᱲ ᱟᱵᱚᱨᱮᱱ ᱠᱚ ᱵᱟᱲᱟᱭ ᱫᱟᱲᱮᱭᱟᱜ ᱢᱟ ᱟᱨ ᱠᱚ ᱧᱮᱞ ᱫᱟᱲᱮᱭᱟᱜ ᱢᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱫᱚᱦᱲᱟ ᱛᱮ ᱢᱩᱪᱟᱹᱫ ᱡᱚᱦᱟᱨ᱾